ᱱᱟᱨᱟᱭᱚᱱ ᱠᱤᱥᱠᱩ, ᱟᱹᱰᱤ ᱟᱹᱰᱤ ᱥᱟᱨᱦᱟᱣ᱾ ᱟᱵᱚ ᱛᱟᱞᱟᱨᱮ ᱟᱡ ᱱᱚᱜᱼᱚᱭ ᱡᱮ ᱫᱤᱱᱟᱹᱢ ᱦᱤᱞᱳᱜ ᱡᱟᱦᱟᱸ ᱴᱚᱞᱟ ᱠᱮ ᱴᱚᱞᱟ ᱥᱮᱱ ᱠᱟᱛᱮᱫ ᱟᱵᱚ ᱥᱮᱸᱜᱮᱞ ᱨᱮᱭᱟᱜ ᱵᱤᱪᱟᱹᱨ ᱯᱟᱥᱱᱟᱣᱮᱫ ᱛᱟᱵᱚᱱᱟᱭ, ᱟᱨ ᱚᱱᱟ ᱛᱟᱞᱟ ᱨᱮᱦᱚᱸ ᱡᱟᱦᱟᱸ ᱢᱮᱱ ᱜᱟᱱᱚᱜᱼᱟ ᱡᱮ ᱫᱷᱚᱨᱢᱟᱱᱛᱚᱨᱤᱠ ᱠᱚᱨᱮᱱᱟᱜ ᱥᱮ ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚ ᱨᱮᱭᱟᱜ ᱚᱨᱥᱚᱝ ᱛᱮ ᱟᱵᱚᱨᱮᱱ ᱢᱟᱹᱡᱷᱤ ᱠᱚ ᱡᱟᱦᱟᱸ ᱠᱚ ᱢᱟᱱᱮ ᱮᱯᱷᱮᱠᱴ ᱠᱟᱱᱟ ᱥᱮ ᱟᱠᱨᱚᱢᱚᱱᱚᱜ ᱠᱟᱱᱟ, ᱚᱱᱟ ᱠᱚᱨᱮᱱᱟᱜ ᱠᱟᱛᱷᱟ ᱠᱚ ᱟᱵᱚ ᱛᱟᱞᱟᱨᱮ ᱥᱟᱵ ᱨᱟᱠᱟᱵ ᱠᱮᱜᱼᱟᱭ᱾ ᱟᱫᱚ ᱚᱱᱟ ᱫᱚ ᱫᱤᱱ ᱦᱤᱞᱳᱜ ᱠᱟᱹᱢᱤ ᱠᱟᱱᱛᱮ ᱮᱞᱟᱠᱟ ᱨᱮᱭᱟᱜ ᱠᱟᱛᱷᱟ, ᱚᱱᱟ ᱥᱮᱱ ᱠᱮᱱᱫᱨᱚ ᱵᱤᱱᱫᱩ ᱠᱟᱛᱮᱫ ᱟᱵᱚᱣᱟᱜ ᱠᱟᱛᱷᱟ ᱦᱚᱸ ᱩᱱᱠᱩ ᱛᱟᱞᱟᱨᱮ ᱨᱚᱲᱚᱜ ᱠᱟᱱᱟ᱾ ᱟᱨ ᱱᱚᱣᱟᱛᱮ ᱵᱮᱥ ᱟᱵᱚᱣᱟᱜ ᱦᱚᱸ ᱯᱨᱚᱪᱟᱨ ᱦᱩᱭᱩᱜ ᱠᱟᱱᱟ᱾ ᱟᱫᱚ ᱱᱚᱝᱠᱟ ᱜᱮ ᱟᱵᱚ ᱯᱩᱨᱟᱹ ᱪᱟᱞᱟᱣ ᱤᱫᱤ ᱫᱚᱨᱠᱟᱨ ᱠᱟᱱᱟ᱾ ᱤᱧ ᱯᱟᱦᱴᱟ ᱥᱮᱫ ᱠᱷᱚᱱᱟᱜ ᱛᱮᱦᱮᱧ ᱟᱞᱮ ᱯᱩᱨᱩᱞᱤᱭᱟᱹ ᱡᱮᱞᱟ ᱨᱮ ᱢᱮᱱ ᱞᱤᱰᱟᱨ ᱠᱚ, ᱟᱞᱮ ᱦᱚᱸ ᱛᱮᱦᱮᱧ ᱱᱚᱣᱟ ᱪᱮᱛᱟᱱ ᱨᱮ ᱜᱟᱞᱢᱟᱨᱟᱣ ᱠᱮᱜᱼᱟ ᱞᱮ ᱡᱮ ᱥᱮᱸᱜᱮᱞ ᱥᱚᱝᱜᱚᱴᱷᱚᱱ ᱨᱮᱭᱟᱜ ᱠᱟᱹᱢᱤ ᱟᱵᱚ ᱪᱮᱫ ᱞᱮᱠᱟ ᱨᱮᱵᱚ ᱵᱟᱲᱦᱟᱣ ᱫᱟᱲᱮᱭᱟᱜᱼᱟ᱾ ᱛᱮᱦᱮᱧ ᱟᱞᱮᱭᱟᱜ ᱢᱚᱴᱟᱢᱩᱴᱤ 6 ᱵᱟᱡᱟ ᱠᱷᱚᱱᱟᱜ ᱢᱤᱫ ᱜᱟᱞᱢᱟᱨᱟᱣ ᱛᱟᱦᱮᱸ ᱠᱟᱱᱟ, ᱥᱩᱱᱤᱞᱟᱜ ᱡᱩᱢ ᱨᱮ ᱦᱩᱭᱱᱟ᱾ ᱟᱫᱚ ᱱᱚᱰᱮ ᱟᱞᱮ ᱞᱮ ᱪᱟᱨᱪᱟ ᱠᱮᱜᱼᱟ ᱡᱮ ᱱᱚᱜᱼᱚᱭ 2025 ᱨᱮ ᱟᱵᱚ ᱪᱮᱫ ᱠᱚᱵᱚ ᱠᱟᱹᱢᱤᱭᱟ, ᱱᱚᱣᱟ ᱠᱚᱨᱢᱚᱥᱩᱪᱤ ᱟᱵᱚ ᱵᱟᱹᱭ ᱵᱟᱹᱭᱛᱮ ᱥᱟᱯᱲᱟᱣ ᱞᱟᱜᱟᱣ ᱵᱚᱱᱟ᱾ ᱟᱨ ᱡᱟᱦᱟᱸ ᱫᱚ ᱟᱵᱚᱣᱟᱜ ᱠᱟᱹᱢᱤ ᱪᱟᱞᱟᱜ ᱠᱟᱱ ᱛᱟᱦᱮᱱ ᱜᱮᱭᱟ, ᱱᱤᱛ ᱦᱚᱸ ᱚᱱᱟ ᱟᱨᱚ ᱵᱚ ᱡᱳᱨᱫᱟᱨ ᱫᱟᱲᱮᱭᱟᱜᱼᱟ᱾ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱥᱮᱸᱜᱮᱞ ᱠᱮᱯᱴᱮᱱ, ᱥᱮᱸᱜᱮᱞ ᱯᱚᱨᱤᱵᱟᱨ ᱟᱵᱚ ᱵᱮᱱᱟᱣ ᱨᱟᱠᱟᱵ ᱞᱟᱜᱟᱣ ᱵᱚᱱᱟ᱾ ᱟᱨ ᱱᱚᱣᱟ ᱠᱚ ᱠᱟᱹᱢᱤ ᱠᱚᱨᱛᱮ ᱜᱮᱞᱮ ᱟᱵᱚ ᱯᱨᱚᱛᱛᱮᱠᱴᱤ ᱠᱚᱨᱢᱤ ᱡᱚᱱᱛᱟ ᱴᱷᱮᱡ ᱥᱮᱴᱮᱨ ᱠᱟᱛᱮᱫ ᱢᱤᱢᱤᱫ ᱦᱚᱲ ᱥᱟᱞᱟᱜ ᱫᱩᱲᱩᱵ ᱯᱟᱱᱛᱮ ᱠᱟᱛᱮ ᱟᱵᱚ ᱱᱚᱣᱟ ᱜᱟᱞᱢᱟᱨᱟᱣ ᱞᱟᱜᱟᱣ ᱵᱚᱱᱟ᱾ ᱟᱨ ᱱᱚᱣᱟ ᱨᱮ ᱡᱟᱦᱟᱸ ᱟᱵᱚ ᱞᱟᱹᱠᱛᱤᱜᱼᱟ, ᱢᱚᱬᱮ ᱜᱚᱴᱮᱡ ᱟᱵᱚᱨᱮᱱ ᱜᱚᱢᱠᱮ ᱡᱟᱦᱟᱸᱭ ᱞᱟᱹᱭ ᱠᱮᱜᱼᱟ, ᱜᱮᱭᱟᱱ, ᱥᱟᱦᱚᱥ, ᱥᱚᱢᱚᱭ, ᱫᱩᱞᱟᱹᱲ ᱟᱨ ᱥᱮᱱᱥ ᱚᱯᱷ ᱮᱡᱮᱱᱥᱤ᱾ ᱱᱚᱣᱟ ᱢᱚᱬᱮ ᱜᱚᱴᱮᱡ ᱪᱮᱫ ᱞᱮᱠᱟ ᱠᱟᱛᱮ ᱵᱮᱥ ᱥᱟᱺᱦᱤᱡ ᱟᱵᱚ ᱵᱚ ᱟᱨᱡᱟᱣ ᱫᱟᱲᱮᱭᱟᱜᱼᱟ, ᱚᱱᱟ ᱠᱚ ᱤᱫᱤ ᱠᱟᱛᱮ ᱜᱮ ᱟᱞᱮ ᱞᱮ ᱪᱤᱱᱛᱟᱹ ᱵᱷᱟᱵᱽᱱᱟ ᱠᱮᱜᱼᱟ ᱡᱮ ᱛᱟᱦᱚᱞᱮ ᱠᱷᱟᱡ ᱫᱚ ᱟᱵᱚ ᱟᱵᱚᱨᱮᱱ ᱠᱚᱨᱢᱤ ᱠᱚ, ᱞᱤᱰᱟᱨ ᱠᱚ ᱡᱟᱦᱟᱸᱭ ᱡᱤᱢᱟᱹ ᱠᱚ ᱦᱟᱛᱟᱣ, ᱚᱱᱠᱟᱱ ᱠᱚ ᱟᱛᱮ ᱢᱤᱫ ᱴᱨᱮᱱᱤᱝ ᱵᱚ ᱟᱨᱚ ᱵᱚ ᱦᱩᱭ ᱦᱚᱪᱚᱭᱟ, ᱡᱟᱛᱮ ᱟᱠᱚ ᱠᱷᱩᱞᱟᱥᱟ ᱵᱷᱟᱵᱽᱛᱮ ᱟᱠᱚᱣᱟᱜ ᱠᱟᱛᱷᱟ ᱟᱠᱚ ᱠᱚ ᱞᱟᱹᱭ ᱫᱟᱲᱮᱭᱟᱜ ᱢᱟ᱾ ᱟᱨ ᱟᱠᱚ ᱴᱷᱮᱡ ᱠᱷᱚᱱᱟᱜ ᱪᱮᱫ ᱯᱨᱚᱛᱤᱵᱷᱟ ᱢᱮᱱᱟᱜᱼᱟ, ᱚᱠᱟ ᱞᱮᱠᱟ ᱠᱟᱛᱮ ᱩᱱᱠᱩ ᱚᱱᱟ ᱠᱟᱛᱷᱟ ᱠᱚ ᱡᱚᱱᱛᱟ ᱴᱷᱮᱡ ᱠᱚ ᱥᱟᱢᱟᱝᱟ᱾ ᱟᱵᱚ ᱱᱚᱣᱟ ᱮᱠᱮ ᱚᱯᱚᱨ ᱨᱮ ᱴᱨᱮᱱᱤᱝ ᱟᱠᱟᱨ ᱨᱮ ᱱᱚᱝᱠᱟᱱᱟᱜ ᱡᱩᱫᱤ ᱟᱵᱚ ᱵᱚ ᱵᱮᱱᱟᱣ ᱨᱟᱠᱟᱵ ᱫᱟᱲᱮᱭᱟᱜᱼᱟ᱾ ᱛᱟᱞᱟ ᱛᱟᱞᱟ ᱫᱚ ᱚᱱᱠᱟ ᱫᱚ ᱜᱚᱢᱠᱮ ᱟᱵᱚ ᱯᱨᱟᱭ ᱜᱮ ᱴᱨᱮᱱᱤᱝ ᱟᱠᱟᱫ ᱵᱚᱱᱟ, ᱜᱚᱢᱠᱮ ᱴᱷᱮᱡ ᱠᱷᱚᱱᱟᱜ ᱦᱚᱸ ᱟᱹᱰᱤ ᱠᱚ ᱴᱨᱮᱱᱤᱝ ᱵᱚ ᱧᱟᱢ ᱟᱠᱟᱫ ᱜᱮᱭᱟ᱾ ᱢᱮᱱᱠᱷᱟᱱ ᱟᱵᱚ ᱞᱮᱠᱟᱛᱮ ᱚᱱᱟ ᱨᱚᱲ ᱨᱮᱭᱟᱜ ᱥᱟᱦᱚᱥ ᱚᱸᱰᱮ ᱛᱤᱱᱟᱹᱜ ᱜᱟᱱ ᱵᱚ ᱦᱩᱭ ᱦᱚᱪᱚ ᱫᱟᱲᱮᱭᱟᱜ ᱠᱟᱱᱟ ᱪᱮ ᱵᱟᱵᱚ ᱦᱩᱭ ᱦᱚᱪᱚ ᱫᱟᱲᱮᱭᱟᱜ ᱠᱟᱱᱟ, ᱱᱚᱣᱟ ᱠᱚ ᱤᱫᱤ ᱠᱟᱛᱮᱫ ᱟᱵᱚ ᱱᱚᱝᱠᱟᱱᱟᱜ ᱟᱨᱚ ᱵᱟᱨ ᱵᱟᱨ ᱟᱵᱚ ᱛᱟᱞᱟᱨᱮ ᱫᱩᱲᱩᱵ ᱯᱟᱱᱛᱮ ᱠᱟᱛᱮᱫ ᱱᱚᱣᱟ ᱦᱩᱭᱩᱜ ᱫᱚᱨᱠᱟᱨ ᱠᱟᱱᱟ᱾ ᱟᱫᱚ ᱱᱚᱣᱟ ᱠᱚ ᱵᱤᱥᱚᱭ ᱤᱫᱤ ᱠᱟᱛᱮ ᱞᱮ ᱪᱟᱨᱪᱟ ᱠᱮᱜᱼᱟ᱾ ᱟᱨ ᱯᱨᱚᱛᱤ ᱥᱚᱯᱛᱟᱦᱚ ᱨᱮᱜᱮ ᱠᱚᱢ ᱵᱮᱥᱤ ᱠᱟᱛᱮᱫ ᱢᱤᱢᱤᱫ ᱜᱚᱴᱟᱝ ᱞᱤᱰᱟᱨᱟᱜ ᱵᱟᱨᱭᱟ ᱠᱤ ᱯᱮᱭᱟ ᱢᱤᱱᱤᱢᱟᱢ ᱠᱚᱨᱢᱚᱥᱩᱪᱤ ᱥᱮ ᱴᱚᱞᱟ ᱦᱤᱨᱤ, ᱱᱚᱣᱟ ᱫᱚ ᱮᱠᱟᱞᱛᱮ ᱠᱟᱹᱢᱤ ᱞᱟᱜᱟᱜᱼᱟ᱾ ᱱᱚᱝᱠᱟᱱᱟᱜ ᱢᱤᱫᱴᱮᱡ ᱦᱚᱸ ᱪᱤᱱᱛᱟᱹ ᱵᱷᱟᱵᱽᱱᱟ ᱠᱟᱛᱮᱫ ᱱᱚᱣᱟ ᱜᱟᱞᱢᱟᱨᱟᱣ ᱠᱚᱫᱚ ᱦᱩᱭᱮᱱᱟ᱾ ᱟᱨ ᱛᱮᱦᱮᱧ ᱱᱚᱣᱟ ᱯᱨᱟᱛᱷᱚᱢᱤᱠ ᱜᱟᱞᱢᱟᱨᱟᱣ ᱦᱩᱭᱱᱟ, ᱜᱟᱯᱟ ᱟᱵᱟᱨ 6 ᱵᱟᱡᱟ ᱠᱷᱚᱱᱟᱜ ᱱᱚᱣᱟ ᱨᱮᱭᱟᱜ ᱜᱟᱞᱢᱟᱨᱟᱣ ᱢᱮᱱᱟᱜ ᱟᱠᱟᱫᱼᱟ᱾ ᱟᱫᱚ ᱯᱩᱨᱩᱞᱤᱭᱟᱹ ᱡᱮᱞᱟ ᱨᱮᱱ ᱡᱟᱦᱟᱸ ᱛᱤᱱᱟᱹᱜ ᱜᱮ ᱟᱵᱚ ᱵᱚ ᱥᱮᱞᱮᱫ ᱟᱠᱟᱱᱟ, ᱜᱟᱯᱟ 6 ᱵᱟᱡᱟ ᱠᱷᱚᱱ ᱟᱵᱚᱣᱟᱜ ᱡᱩᱢ 1 ᱜᱷᱚᱱᱴᱟ ᱞᱟᱹᱜᱤᱫ ᱛᱮ ᱡᱷᱤᱡᱚᱜᱚᱜᱼᱟ᱾ ᱟᱫᱚ ᱡᱚᱛᱚ ᱦᱚᱲ ᱱᱚᱣᱟ ᱨᱮ ᱥᱮᱞᱮᱫᱚᱜ ᱛᱟᱵᱚᱱ ᱯᱮ᱾ ᱟᱨᱚ ᱰᱤᱯᱞᱤ ᱵᱞᱚᱠ ᱣᱟᱭᱤᱡ ᱪᱮᱫ ᱞᱮᱠᱟ ᱠᱟᱛᱮ ᱱᱚᱝᱠᱟᱱᱟᱜ ᱠᱟᱹᱢᱤ ᱠᱚᱵᱚ ᱦᱩᱭ ᱦᱚᱪᱚ ᱫᱟᱲᱮᱭᱟᱜᱼᱟ, ᱚᱱᱟ ᱠᱚᱦᱚᱸ ᱟᱵᱚ ᱵᱚ ᱪᱟᱨᱪᱟ ᱧᱚᱜᱟ᱾ ᱟᱫᱚ ᱱᱤᱭᱟᱹ ᱠᱚ ᱛᱮᱦᱮᱧ ᱜᱟᱞᱢᱟᱨᱟᱣ ᱦᱩᱭᱱᱟ᱾ ᱚᱱᱟ ᱥᱟᱶ ᱥᱟᱶᱛᱮ ᱮᱴᱟᱜ ᱡᱮᱞᱟ ᱠᱚᱦᱚᱸ, ᱡᱮᱢᱚᱱ ᱢᱮᱫᱤᱱᱤᱯᱩᱨ ᱥᱟᱞᱟᱜ, ᱡᱷᱟᱲᱜᱨᱟᱢ ᱥᱟᱞᱟᱜ, ᱵᱟᱸᱠᱩᱲᱟ ᱠᱚ ᱥᱟᱞᱟᱜ, ᱱᱩᱠᱩ ᱥᱟᱞᱟᱜ ᱦᱚᱸ ᱛᱷᱚᱲᱟ ᱛᱷᱚᱲᱟ ᱥᱚᱢᱯᱚᱨᱠᱚ ᱫᱚ ᱦᱩᱭᱩᱜ ᱠᱟᱱ ᱜᱮᱭᱟ᱾ ᱪᱟᱨᱪᱟ ᱪᱮᱫ ᱞᱮᱠᱟᱨᱮ ᱱᱩᱠᱩ ᱚᱱᱟ ᱮᱨᱤᱭᱟ ᱨᱮᱦᱚᱸ ᱦᱩᱭ ᱦᱚᱪᱚᱭᱟ᱾ ᱴᱟᱨᱜᱮᱴ ᱢᱮᱱᱟᱜᱼᱟ ᱱᱚᱣᱟ ᱡᱟᱱᱩᱣᱟᱨᱤ ᱟᱨ ᱯᱷᱮᱵᱽᱨᱩᱣᱟᱨᱤ ᱵᱷᱤᱛᱤᱨ ᱛᱮ ᱯᱩᱨᱟᱹ ᱚᱱᱟ ᱯᱩᱨᱩᱞᱤᱭᱟᱹ ᱡᱳᱱ ᱨᱮᱱ ᱡᱚᱛᱚ ᱵᱞᱚᱠ ᱦᱟᱹᱵᱤᱡ ᱛᱮ ᱱᱚᱣᱟ ᱜᱟᱞᱢᱟᱨᱟᱣ ᱠᱚᱢᱯᱞᱤᱴ ᱠᱟᱛᱮ ᱱᱚᱣᱟ ᱠᱟᱹᱢᱤ ᱦᱚᱨᱟ ᱪᱮᱫ ᱞᱮᱠᱟᱨᱮ ᱟᱨᱚ ᱱᱟᱣᱟ ᱞᱮᱠᱟᱛᱮ ᱥᱯᱤᱰ ᱵᱮᱱᱟᱣ ᱜᱟᱱᱚᱜᱼᱟ, ᱚᱱᱟ ᱤᱫᱤ ᱠᱟᱛᱮ ᱪᱤᱱᱛᱟᱹ ᱵᱷᱟᱵᱽᱱᱟ ᱨᱚᱯᱚᱲ ᱠᱚ ᱚᱱᱟ ᱵᱟᱹᱭ ᱵᱟᱹᱭᱛᱮ ᱞᱟᱦᱟ ᱪᱟᱞᱟᱜ ᱠᱟᱱᱟ᱾ ᱟᱫᱚ ᱢᱟ ᱤᱧ ᱯᱟᱦᱴᱟ ᱥᱮᱫ ᱠᱷᱚᱱ ᱟᱫᱚ ᱱᱤᱭᱟᱹ ᱜᱮ ᱠᱷᱟᱴᱚ ᱢᱟᱪᱷᱟ ᱛᱤᱧ ᱞᱟᱹᱭ ᱠᱮᱜᱼᱟ᱾ ᱢᱟ ᱥᱟᱱᱟᱢ ᱠᱚ ᱡᱚᱦᱟᱨ᱾ ᱱᱚᱜᱼᱚᱭ ᱜᱚᱱᱮᱥ ᱪᱚᱱᱫᱨᱚ ᱢᱩᱨᱢᱩᱣᱟᱜ ᱠᱟᱛᱷᱟ ᱵᱚᱱ ᱟᱸᱡᱚᱢ ᱠᱮᱜᱼᱟ᱾ ᱯᱩᱨᱩᱞᱤᱭᱟᱹ ᱡᱮᱞᱟ ᱨᱮᱱᱟᱜ ᱟᱹᱠᱤᱱ ᱥᱮᱫ ᱠᱷᱚᱱ ᱠᱟᱛᱷᱟ ᱠᱤᱱ ᱫᱚᱦᱚ ᱠᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱫᱚ ᱢᱟ, ᱚᱠᱛᱚ ᱠᱚᱦᱚᱸ ᱠᱚᱢ ᱤᱫᱤᱭᱮᱱᱟ, ᱱᱤᱛᱚᱜ ᱟᱹᱰᱤ ᱥᱟᱸᱜᱮ ᱱᱮᱛᱟ ᱢᱮᱱᱟᱜ ᱵᱚᱱ ᱜᱮᱭᱟ, ᱠᱚᱢ ᱠᱚᱢ ᱨᱚᱲ ᱤᱫᱤ ᱞᱮᱠᱷᱟᱱ ᱱᱚᱣᱟ ᱡᱩᱢ ᱴᱷᱤᱠ ᱛᱮ᱾ ᱪᱟᱹᱞᱩ ᱥᱚᱢᱵᱷᱚᱵ ᱦᱩᱭ ᱫᱟᱲᱮᱭᱟᱜᱼᱟ᱾ ᱟᱪᱪᱷᱟ, ᱵᱤᱠᱟᱥ ᱪᱚᱱᱫᱨᱚ ᱦᱮᱢᱵᱨᱚᱢ ᱟᱨ ᱱᱟᱨᱟᱭᱚᱱ ᱢᱩᱨᱢᱩ, ᱠᱚᱴᱚᱠ ᱦᱟᱭ ᱠᱳᱨᱴ ᱨᱮ ᱡᱟᱦᱟᱸ ᱠᱮᱥ ᱨᱮᱱᱟᱜ 6 ᱵᱟᱠᱷᱟᱱ 7 ᱛᱟᱹᱨᱤᱠᱷ ᱦᱩᱭ ᱫᱟᱲᱮᱭᱟᱜᱼᱟ, ᱟᱫᱚ ᱠᱟᱝᱜᱟᱨᱩ ᱠᱳᱨᱴ ᱱᱚᱣᱟ ᱥᱚᱵᱫᱚ ᱜᱮ ᱤᱭᱩᱡᱚᱜ ᱠᱟᱱᱟ᱾ ᱱᱟᱨᱟᱭᱚᱱ ᱛᱮᱦᱮᱧᱟᱜ ᱨᱤᱯᱳᱨᱴ ᱨᱮᱦᱚᱸ ᱚᱱᱟ ᱞᱟᱹᱭ ᱠᱮᱜᱼᱟ᱾ ᱟᱫᱚ ᱟᱵᱚ ᱫᱚ ᱠᱟᱝᱜᱟᱨᱩ ᱠᱳᱨᱴ ᱠᱷᱤᱞᱟᱯ ᱨᱮᱫᱚ ᱵᱟᱵᱚ ᱠᱮᱥᱮᱜᱼᱟ᱾ ᱟᱵᱚ ᱫᱚ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱠᱷᱤᱞᱟᱯ ᱨᱮ, ᱟᱨ ᱵᱟᱝᱠᱷᱟᱱ ᱠᱟᱝᱜᱟᱨᱩ ᱠᱳᱨᱴ ᱠᱷᱤᱞᱟᱯ ᱨᱮ ᱠᱮᱥ ᱞᱮᱱᱠᱷᱟᱱ ᱛᱟᱭᱚᱢ ᱟᱨᱦᱚᱸ ᱵᱩᱡᱷᱟᱹᱣ ᱢᱩᱥᱠᱤᱞᱟ, ᱪᱮᱫ ᱫᱚ ᱠᱟᱝᱜᱟᱨᱩ ᱠᱳᱨᱴ ᱟᱨ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱢᱟᱱᱮ ᱱᱩᱠᱩ ᱥᱚᱝᱵᱤᱫᱷᱟᱱ ᱵᱟᱠᱚ ᱢᱟᱱᱟᱣᱟ, ᱜᱚᱱᱚᱛᱚᱱᱛᱨᱚ ᱵᱟᱠᱚ ᱢᱟᱱᱟᱣᱟ, ᱟᱨ ᱡᱟᱦᱟᱸᱭ ᱜᱮᱠᱚ ᱰᱟᱸᱰᱚᱢ ᱵᱟᱨᱚᱱ ᱰᱟᱹᱱ ᱠᱚᱣᱟ, ᱮᱸᱰᱮᱠᱷᱟᱱ ᱚᱱᱟ ᱯᱩᱥᱴᱟᱹᱜᱼᱟ᱾ ᱠᱟᱨᱚᱱ ᱠᱟᱝᱜᱟᱨᱩ ᱠᱳᱨᱴ ᱫᱚ ᱡᱮᱛᱮ ᱟᱹᱛᱩ ᱨᱮ ᱢᱮᱱᱟᱜᱼᱟ ᱪᱮ ᱵᱟᱝᱜᱮ, ᱚᱱᱟ ᱵᱮᱠᱠᱷᱟ ᱢᱩᱥᱠᱤᱞ ᱜᱮᱭᱟ᱾ ᱞᱮᱠᱤᱱ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱫᱚ ᱡᱮᱛᱮ ᱥᱟᱱᱛᱟᱲ ᱟᱹᱛᱩ ᱨᱮ ᱢᱮᱱᱟᱜᱼᱟ᱾ ᱟᱨ ᱱᱩᱠᱩ ᱜᱮ ᱰᱟᱸᱰᱚᱢ ᱵᱟᱨᱚᱱ ᱰᱟᱹᱱ ᱯᱟᱱᱛᱮ, ᱢᱚᱦᱤᱞᱟ ᱵᱤᱨᱳᱫᱷᱤ ᱢᱟᱱᱥᱤᱠᱛᱟ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱠᱚᱠᱚ ᱠᱟᱹᱢᱤ ᱠᱟᱱᱟ᱾ ᱟᱫᱚ ᱠᱳᱨᱴ ᱨᱮ ᱡᱚᱠᱷᱚᱱ ᱠᱮᱥ ᱯᱷᱟᱭᱤᱞᱚᱜᱼᱟ, ᱤᱱᱟᱹᱠᱷᱟᱱ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱠᱷᱤᱞᱟᱯ᱾ ᱠᱷᱤᱞᱟᱯ ᱨᱮ ᱯᱷᱟᱭᱤᱞᱚᱜ ᱢᱟ, ᱛᱟᱠᱤ ᱡᱮᱛᱮ ᱟᱹᱛᱩ ᱞᱟᱹᱜᱤᱫ ᱚᱱᱟ ᱠᱟᱛᱷᱟ ᱵᱩᱡᱷᱟᱹᱣ᱾ ᱴᱷᱤᱠ ᱜᱮᱭᱟ, ᱢᱟ᱾ ᱵᱤᱠᱟᱥ, ᱟᱸᱡᱚᱢ ᱴᱷᱤᱠ ᱜᱮᱭᱟ ᱥᱟᱨ᱾ ᱦᱚᱸ ᱥᱟᱨ, ᱟᱸᱡᱚᱢᱮᱱᱟ᱾ ᱥᱟᱦᱮᱵᱽ ᱥᱟᱞᱟᱜ ᱛᱮ ᱛᱟᱵᱚ ᱢᱟ ᱤᱧ ᱱᱟᱨᱟᱭᱚᱱ ᱢᱩᱨᱢᱩ ᱯᱟᱦᱴᱟ ᱠᱷᱚᱱ ᱡᱚᱛᱚ ᱠᱚᱜᱮ ᱡᱚᱦᱟᱨ᱾ ᱟᱫᱚ ᱱᱚᱜᱼᱚᱭ ᱥᱟᱦᱮᱵᱽ ᱛᱤᱠᱤᱱ ᱡᱟᱦᱟᱸ ᱠᱤᱱ ᱨᱚᱲ ᱨᱟᱠᱟᱵ ᱠᱮᱜᱼᱟ, ᱟᱫᱚ ᱦᱟᱭ ᱠᱳᱨᱴ ᱨᱮᱫᱚ ᱥᱟᱨ ᱚᱱᱟ ᱜᱮ ᱛᱟᱵᱚ ᱢᱟᱢᱞᱟ ᱫᱚ, ᱡᱟᱦᱟᱸ ᱟᱹᱵᱤᱱ ᱰᱨᱟᱯᱷᱴ ᱛᱟᱞᱟ ᱨᱮᱵᱤᱱ ᱮᱢᱟᱫ ᱞᱤᱧ ᱛᱟᱦᱮᱸᱫ, ᱚᱱᱟ ᱰᱨᱟᱯᱷᱴ ᱥᱟᱞᱟᱜ ᱜᱮ ᱩᱱᱤ ᱫᱚ ᱟᱵᱚ ᱞᱮᱠᱟᱛᱮ ᱰᱨᱟᱯᱷᱴ ᱫᱚ ᱚᱞ ᱠᱟᱛᱮ ᱵᱚ ᱮᱢ ᱟᱠᱟᱣᱟᱫᱮᱭᱟ ᱡᱮ ᱱᱚᱣᱟ ᱢᱟᱢᱞᱟ ᱨᱮ ᱟᱞᱮ ᱫᱚ ᱱᱚᱣᱟ ᱠᱮᱥ ᱫᱚ ᱦᱩᱭᱩᱜ ᱫᱚᱨᱠᱟᱨ᱾ ᱟᱫᱚ ᱚᱱᱟ ᱫᱚ ᱥᱟᱨ ᱩᱱᱤ ᱫᱚᱭ ᱵᱩᱡᱷᱟᱹᱣ ᱟᱠᱟᱫ ᱟᱨ ᱚᱱᱟ ᱚᱞ ᱦᱚᱸᱵᱚ ᱮᱢ ᱟᱠᱟᱣᱟᱫᱮᱭᱟ᱾ ᱟᱫᱚ ᱚᱱᱟ ᱪᱮᱛᱟᱱ ᱨᱮᱜᱮ ᱱᱟᱜ ᱥᱟᱨ ᱠᱮᱥ ᱫᱚ ᱜᱟᱯᱟᱞᱢᱟᱨᱟᱣ ᱦᱚᱸ ᱦᱩᱭ ᱟᱠᱟᱱᱟ᱾ ᱟᱨ ᱱᱤᱭᱟᱹ ᱜᱮ ᱥᱟᱨ ᱚᱱᱟ ᱪᱮᱛᱟᱱ ᱨᱮᱫᱚ᱾ ᱡᱚᱦᱟᱨ᱾ ᱢᱟᱱᱮ ᱥᱟᱨ ᱟᱨ ᱠᱟᱹᱴᱤᱡ ᱤᱧ ᱯᱩᱥᱴᱟᱹᱣᱮᱜᱼᱟ, ᱢᱟᱱᱮ ᱱᱩᱠᱤᱱ ᱡᱚᱠᱷᱚᱱ ᱯᱩᱭᱞᱩ ᱟᱵᱚ ᱨᱮᱡᱩᱞᱮᱥᱚᱱ ᱠᱤᱱ ᱠᱚᱭ ᱞᱮᱫ ᱵᱚᱱᱟ, ᱟᱫᱚ ᱚᱱᱟ ᱨᱮᱡᱩᱞᱮᱥᱚᱱ ᱨᱮ ᱟᱹᱵᱤᱱ ᱥᱟᱨ ᱡᱟᱦᱟᱸ ᱚᱞ ᱠᱟᱛᱮ ᱵᱤᱱ ᱮᱢ ᱞᱮᱜᱼᱟ ᱯᱚᱭᱮᱱᱴ ᱟᱣᱩᱴ ᱠᱟᱛᱮ, ᱚᱱᱟ ᱪᱮᱛᱟᱱ ᱨᱮᱜᱮ ᱟᱵᱚᱣᱟᱜ ᱨᱮᱡᱩᱞᱮᱥᱚᱱ ᱫᱚ ᱵᱮᱱᱟᱣ ᱟᱠᱟᱱᱟ ᱡᱮ ᱱᱚᱣᱟ ᱪᱮᱛᱟᱱ ᱨᱮ ᱟᱞᱮ ᱫᱚ ᱦᱟᱭ ᱠᱳᱨᱴ ᱴᱷᱮᱱ ᱱᱚᱣᱟ ᱟᱞᱮ ᱞᱮ ᱱᱮᱦᱚᱨᱚᱜ ᱠᱟᱱᱟ, ᱱᱚᱣᱟ ᱪᱮᱛᱟᱱ ᱨᱮ ᱟᱞᱮ ᱱᱮᱭᱟᱭ ᱞᱮ ᱠᱷᱚᱡᱽ ᱠᱟᱱᱟ᱾ ᱚᱱᱠᱟᱱᱟᱜ ᱚᱱᱟ ᱫᱚ ᱢᱤᱫᱴᱟᱝ ᱟᱵᱚ ᱥᱮᱫ ᱠᱷᱚᱱ ᱨᱮᱡᱩᱞᱮᱥᱚᱱ ᱫᱚ ᱚᱞ ᱠᱟᱛᱮ ᱵᱚ ᱮᱢ ᱟᱠᱟᱣᱟᱫᱮᱭᱟ᱾ ᱟᱨ ᱚᱱᱟ ᱪᱮᱛᱟᱱ ᱨᱮᱜᱮ ᱦᱟᱸᱜ ᱱᱩᱠᱤᱱ ᱯᱤᱲᱤᱛ ᱯᱚᱨᱤᱵᱟᱨ ᱥᱮᱫ ᱠᱷᱚᱱ ᱡᱟᱦᱟᱸ ᱯᱤᱴᱤᱥᱚᱱᱚᱨ ᱠᱚ ᱵᱮᱱᱟᱣ ᱠᱮᱫ ᱠᱤᱱᱟ, ᱟᱨ ᱚᱱᱟ ᱪᱮᱛᱟᱱ ᱨᱮᱜᱮ ᱱᱟᱦᱟᱜ ᱚᱱᱟ ᱚᱞ ᱥᱟᱞᱟᱜ ᱛᱮᱜᱮ ᱱᱩᱠᱩ ᱯᱤᱴᱤᱥᱚᱱᱚᱨ ᱠᱚ ᱵᱮᱱᱟᱣ ᱟᱠᱟᱱ ᱛᱟᱵᱚᱱᱟ᱾ ᱟᱨ ᱱᱤᱭᱟᱹ ᱜᱮ ᱥᱟᱨ᱾ ᱱᱟᱨᱟᱭᱚᱱ, ᱟᱢᱟᱜ ᱠᱟᱛᱷᱟᱧ ᱟᱸᱡᱚᱢ ᱠᱮᱜᱼᱟ᱾ ᱟᱫᱚ ᱟᱨᱦᱚᱸ ᱨᱮᱡᱩᱞᱮᱥᱚᱱ ᱠᱚᱫᱚ ᱪᱮᱫᱟᱜ ᱯᱮ ᱡᱚᱢᱟᱭᱟ? ᱨᱮᱡᱩᱞᱮᱥᱚᱱ ᱯᱮ ᱡᱚᱢᱟᱭ ᱠᱷᱟᱱ ᱯᱷᱤᱨ ᱟᱯᱮ ᱚᱱᱟ ᱨᱮᱡᱤᱥᱴᱨᱮᱥᱚᱱ, ᱵᱟᱨᱤᱯᱟᱫᱟ ᱪᱮ ᱠᱚᱴᱚᱠ, ᱚᱱᱟ ᱡᱷᱟᱢᱮᱞᱟ ᱨᱮᱯᱮ ᱯᱟᱲᱟᱜᱼᱟ᱾ ᱱᱚᱣᱟ ᱠᱮᱥ ᱫᱚ ᱨᱤᱴ ᱠᱮᱥ ᱠᱟᱱᱟ᱾ ᱨᱤᱴ ᱢᱟᱱᱮ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱪᱮᱛᱟᱱ ᱨᱮ ᱡᱟᱦᱟᱸᱭ ᱦᱚᱲ ᱪᱮᱛᱟᱱ ᱨᱮ ᱦᱟᱢᱞᱟ ᱦᱩᱭᱩᱜᱼᱟ, ᱤᱱᱟᱹᱠᱷᱟᱱ ᱦᱟᱭᱠᱳᱨᱴ ᱩᱱᱤ ᱛᱩᱨᱟᱹᱛ ᱥᱚᱢᱟᱫᱷᱟᱱᱮ ᱮᱢᱟᱭ᱾ ᱟᱨ ᱨᱮᱡᱩᱞᱮᱥᱚᱱ ᱫᱚ ᱩᱱᱤ ᱡᱮ ᱢᱤᱫ ᱦᱚᱲᱟᱜ ᱯᱚᱨᱤᱵᱟᱨ ᱪᱮᱛᱟᱱ ᱨᱮ ᱟᱛᱳ ᱨᱮᱱ ᱢᱟᱹᱡᱷᱤ ᱢᱚᱬᱮ ᱦᱚᱲ ᱠᱚ ᱦᱟᱢᱞᱟᱭᱟ, ᱩᱱᱠᱩ ᱠᱷᱤᱞᱟᱯ ᱨᱮ ᱠᱮᱥ ᱵᱮᱱᱟᱜᱼᱟ᱾ ᱟᱨ ᱠᱟᱞᱮᱠᱴᱚᱨ, ᱮᱥᱯᱤ ᱠᱷᱤᱞᱟᱯ ᱨᱮ, ᱰᱤᱡᱤᱯᱤ ᱟᱨ ᱪᱤᱯ ᱥᱮᱠᱨᱮᱴᱟᱨᱤ ᱠᱷᱤᱞᱟᱯ, ᱡᱮ ᱱᱩᱠᱩ ᱱᱩᱠᱩ ᱥᱚᱝᱵᱤᱫᱷᱟᱱ ᱠᱟᱹᱱᱩᱱ ᱵᱟᱧᱪᱟᱣ ᱨᱮ ᱱᱩᱭ ᱯᱚᱨᱤᱵᱟᱨ ᱵᱟᱠᱚ ᱜᱚᱲᱚᱣᱟᱭ ᱠᱟᱱᱟ᱾ ᱟᱨ ᱱᱩᱠᱩ ᱢᱟᱹᱡᱷᱤ ᱢᱚᱬᱮ ᱦᱚᱲ ᱵᱮᱵᱚᱥᱛᱷᱟ ᱧᱩᱛᱩᱢ ᱛᱮ ᱱᱚᱣᱟ ᱚᱥᱚᱝᱵᱤᱫᱷᱟᱱᱤᱠ ᱠᱟᱹᱢᱤ ᱠᱚ ᱠᱟᱹᱢᱤ ᱠᱟᱱᱟ᱾ ᱱᱚᱰᱮ ᱫᱚ ᱯᱨᱚᱥᱛᱟᱵ ᱨᱮᱭᱟᱜ ᱢᱟᱢᱞᱟ ᱵᱟᱹᱱᱩᱜᱼᱟ᱾ ᱵᱟᱠᱷᱟᱱ ᱟᱨᱦᱚᱸ ᱯᱮ ᱟᱲᱡᱟᱹᱣ ᱠᱟᱜᱼᱟ, ᱯᱨᱚᱥᱛᱟᱵ ᱯᱮ ᱮᱢ ᱠᱷᱟᱱ ᱨᱮᱡᱩᱞᱮᱥᱚᱱ, ᱤᱱᱟᱹᱠᱷᱟᱱ ᱛᱤᱥ ᱯᱮ ᱯᱟᱥ ᱠᱮᱜᱼᱟ, ᱚᱠᱟ ᱧᱩᱛᱩᱢ ᱛᱮᱯᱮ ᱯᱟᱥ ᱠᱮᱜᱼᱟ, ᱤᱛᱭᱟᱫᱤ᱾ ᱛᱟᱭᱚᱢ ᱫᱚ ᱱᱚᱜᱼᱚᱭ ᱱᱩᱱᱟᱹᱜ ᱫᱤᱱ ᱯᱮ ᱞᱟᱯᱷᱲᱟ ᱠᱟᱫᱟ ᱠᱚᱴᱚᱠ ᱟᱨ ᱵᱟᱨᱤᱯᱟᱫᱟ ᱧᱩᱛᱩᱢ ᱛᱮ, ᱯᱷᱤᱨ ᱱᱚᱣᱟ ᱧᱩᱛᱩᱢ ᱛᱮᱦᱚᱸ ᱱᱚᱣᱟ ᱞᱚᱢᱵᱤᱛ ᱛᱟᱦᱮᱱᱟ᱾ ᱟᱢ ᱵᱩᱡᱷᱟᱹᱣ ᱠᱮᱜᱼᱟᱢ ᱛᱚ? ᱦᱳᱭ, ᱵᱩᱡᱷᱟᱹᱣ ᱠᱮᱜᱼᱟᱹᱧ ᱥᱟᱨ᱾ ᱱᱩᱠᱤᱱᱟᱜ ᱡᱟᱦᱟᱸ ᱥᱟᱨ ᱯᱤᱰᱤᱛ ᱯᱚᱨᱤᱵᱟᱨ ᱥᱮᱫ ᱠᱷᱚᱱ ᱯᱤᱴᱤᱥᱚᱱᱟᱨ ᱮᱢ ᱮᱱᱟ, ᱟᱨ ᱱᱩᱠᱤᱱᱟᱜ ᱨᱮᱫᱚ ᱥᱟᱨ ᱨᱮᱡᱩᱞᱮᱥᱚᱱ ᱫᱚ ᱵᱟᱭ ᱮᱢ ᱟᱠᱟᱱᱟ, ᱠᱤᱱᱛᱩ ᱚᱱᱟ ᱪᱮᱛᱟᱱ ᱨᱮ ᱱᱩᱠᱤᱱ ᱠᱤᱱ ᱯᱚᱭᱮᱱᱴ ᱟᱣᱩᱴ ᱠᱮᱜᱼᱟ, ᱱᱚᱜᱼᱚ ᱱᱚᱣᱟ ᱢᱟᱢᱞᱟ ᱛᱮ ᱱᱩᱠᱩ ᱥᱚᱥᱟᱥᱚᱱ ᱵᱮᱵᱚᱥᱛᱷᱟ ᱛᱮ ᱱᱩᱠᱤᱱ ᱯᱚᱨᱤᱵᱟᱨ ᱠᱚ ᱱᱚᱝᱠᱟᱜ ᱠᱟᱱᱟ, ᱚᱱᱟ ᱠᱚ ᱠᱤᱱ ᱥᱟᱨ ᱠᱤᱱ ᱯᱚᱭᱮᱱᱴ ᱟᱣᱩᱴ ᱟᱠᱟᱫᱼᱟ᱾ ᱦᱳᱭ, ᱟᱯᱮᱭᱟᱜ ᱨᱮᱡᱩᱞᱮᱥᱚᱱ ᱠᱚᱫᱚ ᱠᱳᱨᱴ ᱨᱮᱫᱚ ᱵᱟᱝ ᱡᱚᱢᱟ ᱦᱩᱭᱩᱜᱼᱟ᱾ ᱱᱤᱛ ᱫᱚ ᱯᱨᱚᱛᱟᱲᱤᱛ ᱯᱚᱨᱤᱵᱟᱨ ᱜᱮ ᱠᱮᱥ ᱮᱜᱼᱟᱭ ᱡᱮ ᱤᱧ ᱪᱮᱛᱟᱱ ᱨᱮ ᱡᱤᱣᱤᱫ ᱛᱟᱦᱮᱱ ᱨᱮᱭᱟᱜ ᱥᱚᱝᱵᱤᱫᱷᱟᱱᱤᱠ ᱚᱫᱷᱤᱠᱟᱨ ᱪᱮᱛᱟᱱ ᱨᱮ ᱦᱟᱢᱞᱟ ᱦᱩᱭᱩᱜ ᱠᱟᱱᱟ᱾ ᱟᱨ ᱠᱚᱞᱮᱠᱴᱚᱨ, ᱮᱥᱯᱤ, ᱩᱲᱤᱥᱥᱟ ᱥᱟᱥᱚᱱ ᱤᱧ ᱨᱩᱠᱷᱤᱭᱟᱹ ᱵᱟᱠᱚ ᱮᱢ ᱫᱟᱲᱮᱭᱟᱹᱧ ᱠᱟᱱᱟ᱾ ᱚᱱᱟᱛᱮ ᱠᱚᱴᱚᱠ ᱦᱟᱭ ᱠᱳᱨᱴ ᱱᱚᱣᱟ ᱪᱮᱛᱟᱱ ᱨᱮ ᱯᱷᱟᱭᱥᱞᱟᱭ ᱮᱢ ᱢᱟ, ᱤᱧᱟᱹᱜ ᱥᱩᱨᱚᱠᱠᱷᱟ ᱦᱩᱭᱩᱜ ᱢᱟ᱾ ᱴᱷᱤᱠ ᱜᱮᱭᱟ ᱢᱟ᱾ ᱦᱳᱭ ᱥᱟᱨ᱾ ᱟᱨ ᱥᱟᱨ, ᱤᱱᱟᱹ ᱦᱤᱞᱳᱜ ᱱᱩᱠᱩ ᱡᱟᱦᱟᱸᱭ ᱠᱟᱱᱟ ᱠᱚ ᱚᱯᱚᱨᱟᱫᱷᱤ ᱠᱟᱠᱚ ᱟᱹᱛᱩ ᱨᱤᱱ, ᱩᱱᱠᱩᱣᱟᱜ ᱧᱩᱛᱩᱢ ᱦᱚᱸ ᱟᱹᱠᱤᱱ ᱥᱮᱯᱟᱨᱮᱴ ᱛᱮᱠᱤᱱ ᱚᱞ ᱤᱫᱤ ᱠᱟᱜᱼᱟ᱾ ᱩᱱᱠᱩ ᱠᱟᱱᱟ ᱠᱚ ᱱᱚᱣᱟ ᱨᱤᱱ ᱤᱭᱟᱹ ᱫᱚ᱾ ᱚᱱᱟ ᱠᱚᱫᱚ ᱥᱟᱨ ᱴᱷᱤᱠ ᱜᱮᱠᱤᱱ ᱤᱫᱤ ᱠᱟᱜᱼᱟ᱾ ᱤᱧ ᱡᱟᱦᱟᱸ ᱚᱸᱰᱮ ᱵᱟᱨᱤᱯᱚᱫᱟ ᱨᱮ ᱫᱩᱲᱩᱵ ᱠᱟᱛᱮ ᱞᱮ ᱜᱟᱯᱟᱞᱢᱟᱨᱟᱣ ᱠᱮᱜᱼᱟ, ᱡᱟᱦᱟᱸᱭ ᱠᱟᱱᱟ ᱠᱚ ᱫᱳᱥᱤᱫᱟᱨ, ᱟᱨ ᱯᱩᱞᱤᱥ ᱯᱨᱚᱥᱟᱥᱚᱱ ᱜᱚᱲᱚ ᱛᱮᱦᱚᱸ ᱱᱚᱣᱟ ᱵᱟᱭ ᱦᱩᱭ ᱫᱟᱲᱮ ᱠᱟᱣᱫᱟ᱾ ᱟᱨ ᱱᱚᱣᱟ ᱠᱚ ᱚᱱᱟ ᱠᱤᱱ ᱴᱷᱤᱠ ᱜᱮᱠᱤᱱ ᱤᱫᱤ ᱠᱟᱜᱼᱟ ᱚᱱᱟ ᱠᱚᱫᱚ᱾ ᱥᱟᱨ, ᱡᱩᱢ ᱵᱟᱝ ᱵᱚᱱᱫ ᱟᱠᱟᱱ ᱛᱮ, ᱵᱟᱨ ᱠᱟᱛᱷᱟ ᱱᱚᱰᱮ ᱠᱟᱹᱡ ᱵᱟᱰᱟᱭ ᱥᱟᱱᱟᱭᱮᱫ ᱞᱤᱧ ᱛᱟᱦᱮᱸᱫ, ᱞᱤᱧ ᱫᱚᱦᱚᱭᱟ? ᱦᱮᱞᱳ᱾ ᱟᱸᱡᱚᱢᱚᱜ ᱠᱟᱱᱟ᱾ ᱥᱟᱨ, ᱡᱟᱦᱟᱸ ᱫᱚᱨᱠᱩᱴᱤᱭᱟᱹ ᱟᱹᱛᱩ ᱨᱮᱱᱟᱜ ᱢᱟᱢᱞᱟ ᱢᱮᱱᱟᱜᱼᱟ, ᱱᱤᱛᱚᱝ ᱡᱟᱦᱟᱸ ᱛᱤᱱᱟᱹᱜ ᱞᱤᱧ ᱵᱩᱡᱷᱟᱹᱣ ᱧᱟᱢ ᱠᱮᱜᱼᱟ, ᱚᱸᱰᱮ ᱢᱟᱱᱮ ᱠᱤ ᱡᱟᱦᱟᱸᱭ ᱯᱤᱲᱤᱛ ᱯᱚᱨᱤᱵᱟᱨ ᱢᱮᱱᱟᱭᱟ, ᱩᱱᱤ ᱯᱤᱲᱤᱛ ᱯᱚᱨᱤᱵᱟᱨ ᱥᱮᱫ ᱠᱷᱚᱱ ᱠᱮᱥ ᱯᱷᱟᱭᱤᱞᱚᱜᱼᱟ, ᱡᱟᱦᱟᱸ ᱠᱤ ᱟᱹᱛᱩ ᱦᱚᱲᱟᱜ ᱪᱮᱛᱟᱱ ᱨᱮᱠᱚ ᱚᱱᱱᱟᱭ ᱚᱛᱛᱟᱪᱟᱨ ᱟᱠᱟᱫᱼᱟ ᱟᱨ ᱯᱨᱚᱥᱟᱥᱚᱱᱤᱠ ᱦᱚᱲ ᱟᱡ ᱡᱟᱦᱟᱱᱟᱜ ᱥᱚᱦᱡᱳᱜᱽ ᱦᱚᱸ ᱵᱟᱠᱚ ᱮᱢ ᱫᱟᱲᱮᱭᱟᱠᱚᱣᱟᱫᱮᱭᱟ᱾ ᱫᱚᱥᱟᱨ ᱫᱚ ᱥᱮᱸᱜᱮᱞ ᱚᱵᱷᱤᱭᱟᱱ ᱥᱮᱫ ᱠᱷᱚᱱᱟᱜ ᱢᱤᱫᱴᱤᱡ ᱨᱤᱴ ᱯᱷᱟᱭᱤᱞᱚᱜᱼᱟ ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱟᱢᱟᱡᱤᱠ ᱵᱚᱦᱤᱥᱠᱟᱨ ᱟᱨ ᱰᱟᱰᱚᱢ ᱞᱮᱠᱟᱱᱟᱜ ᱚᱥᱟᱝᱵᱤᱫᱷᱟᱱᱤᱠ ᱠᱟᱹᱢᱤ ᱪᱟᱞᱟᱜ ᱠᱟᱱᱟ ᱟᱨ ᱚᱱᱟ ᱪᱮᱛᱟᱱ ᱨᱮ ᱵᱮᱱ ᱦᱩᱭᱩᱜ ᱫᱚᱨᱠᱟᱨ, ᱚᱱᱟ ᱠᱟᱛᱷᱟ ᱜᱮᱛᱚ᱾ ᱵᱟᱱᱟᱨ ᱠᱟᱛᱷᱟ ᱜᱮ ᱢᱮᱱᱟᱜᱼᱟ᱾ ᱟᱫᱚ ᱱᱤᱛ ᱫᱚ ᱛᱩᱨᱟᱹᱛ ᱩᱱᱤ ᱯᱚᱨᱤᱵᱟᱨ ᱯᱨᱚᱴᱮᱠᱥᱚᱱ ᱮ ᱧᱟᱢ ᱢᱟ, ᱟᱡᱟᱜ ᱧᱩᱛᱩᱢ ᱛᱮ ᱢᱤᱫᱴᱟᱝ ᱨᱤᱴ ᱯᱷᱟᱭᱤᱞ ᱦᱩᱭᱩᱜᱼᱟ᱾ ᱟᱨ ᱫᱚᱥᱟᱨ ᱫᱚ ᱥᱮᱸᱜᱮᱞ ᱚᱵᱷᱤᱭᱟᱱ ᱥᱮᱫ ᱠᱷᱚᱱ ᱢᱤᱫᱴᱟᱝ ᱡᱟᱱᱦᱤᱛ ᱭᱟᱪᱤᱠᱟ, ᱯᱟᱵᱽᱞᱤᱠ ᱤᱱᱴᱟᱨᱮᱥᱴ ᱞᱤᱴᱤᱜᱮᱥᱚᱱ, ᱚᱱᱟ ᱦᱚᱸᱵᱚ ᱯᱷᱟᱭᱤᱞᱟ᱾ ᱞᱮᱠᱤᱱ ᱢᱟᱲᱟᱝ ᱱᱤᱛ ᱱᱚᱣᱟ ᱛᱩᱨᱟᱹᱛ ᱯᱷᱟᱭᱤᱞ ᱞᱟᱹᱠᱛᱤᱜ ᱠᱟᱱᱟ᱾ ᱚᱱᱟ ᱟᱹᱰᱤᱜᱟᱱ ᱠᱟᱨᱚᱱ ᱛᱮ ᱱᱤᱛ ᱱᱚᱜᱼᱚᱭ 1 ᱢᱟᱹᱦᱱᱟᱹ ᱪᱮ 1.5 ᱢᱟᱹᱦᱱᱟᱹ ᱦᱩᱭᱮᱱᱟ, ᱯᱮᱱᱰᱤᱝ ᱪᱟᱞᱟᱜ ᱠᱟᱱᱟ᱾ ᱠᱟᱨᱚᱱ ᱥᱮᱸᱜᱮᱞ ᱥᱮᱫ ᱠᱷᱚᱱ ᱯᱷᱟᱭᱤᱞ ᱠᱷᱟᱱ ᱚᱱᱟ ᱫᱚ ᱵᱮᱠᱛᱤᱜᱚᱛ ᱥᱩᱨᱚᱠᱥᱟ ᱠᱷᱚᱱ ᱥᱟᱢᱩᱦᱤᱠ ᱥᱩᱨᱚᱠᱥᱟ ᱞᱟᱹᱜᱤᱫ ᱠᱟᱱᱟ᱾ ᱤᱱᱟᱹᱠᱷᱟᱱ ᱥᱟᱢᱩᱦᱤᱠ ᱥᱩᱨᱚᱠᱥᱟ ᱞᱟᱹᱜᱤᱫ ᱚᱱᱟᱨᱮ ᱨᱮᱡᱩᱞᱮᱥᱚᱱ ᱠᱚ ᱯᱟᱥ ᱦᱩᱭᱩᱜᱼᱟ᱾ ᱟᱨ ᱟᱵᱚᱣᱟᱜ ᱥᱮᱸᱜᱮᱞ ᱨᱮᱭᱟᱜ ᱵᱟᱭᱞᱚᱡᱽ ᱨᱮ ᱠᱮᱥ ᱠᱚᱨᱮᱱᱟᱜ ᱢᱟᱢᱞᱟ ᱵᱟᱹᱱᱩᱜᱼᱟ᱾ ᱟᱫᱚ ᱤᱧ ᱱᱩᱠᱩᱧ ᱥᱟᱡᱮᱥᱴ ᱞᱮᱫ ᱠᱚᱣᱟ ᱡᱮ ᱵᱟᱨᱤᱯᱟᱫᱟ ᱨᱮ ᱞᱳᱠᱟᱞ ᱥᱮᱸᱜᱮᱞ ᱧᱩᱛᱩᱢ ᱛᱮ ᱢᱤᱫᱴᱟᱝ ᱨᱮᱡᱤᱥᱴᱨᱤ ᱯᱮ ᱴᱨᱟᱥᱴ, ᱟᱨ ᱚᱱᱟ ᱧᱩᱛᱩᱢ ᱛᱮ ᱠᱮᱥ ᱯᱮ᱾ ᱟᱫᱚ ᱚᱱᱟ ᱫᱚ ᱟᱠᱚ ᱛᱟᱞᱟᱨᱮ ᱟᱫᱷᱟᱱ ᱠᱚ ᱢᱮᱱ ᱠᱮᱜᱼᱟ ᱠᱟᱴᱟᱠ ᱨᱮᱵᱚ ᱨᱮᱡᱤᱥᱴᱨᱤᱭᱟ, ᱟᱫᱷᱟᱱ ᱠᱚ ᱢᱮᱱ ᱠᱮᱜᱼᱟ ᱵᱟᱨᱤᱯᱟᱫᱟ ᱨᱮ᱾ ᱤᱧ ᱦᱚᱸ ᱵᱟᱠᱚ ᱞᱟᱹᱭ ᱟᱹᱫᱤᱧᱟ᱾ ᱚᱱᱠᱟᱛᱮ ᱟᱹᱰᱤ ᱰᱷᱮᱨ ᱥᱚᱢᱚᱭ ᱵᱮᱠᱟᱨ ᱠᱚ ᱵᱮᱨᱵᱟᱫ ᱠᱮᱜᱼᱟ᱾ ᱟᱫᱚ ᱱᱤᱛ ᱫᱚ ᱱᱩᱭ ᱯᱚᱨᱤᱵᱟᱨ ᱨᱟᱦᱟᱛ ᱮ ᱧᱟᱢ ᱞᱮᱠᱷᱟᱱ ᱪᱟᱨᱪᱟ ᱫᱚ ᱦᱩᱭᱩᱜ ᱜᱮᱭᱟ ᱡᱮ ᱟᱹᱛᱩ ᱡᱟᱠ ᱨᱮᱱ ᱢᱟᱹᱡᱷᱤ ᱯᱟᱨᱜᱟᱱᱟ ᱵᱤᱨᱳᱫᱷᱮᱫ ᱛᱟᱦᱮᱸᱫ ᱠᱚ, ᱢᱮᱱᱠᱷᱟᱱ ᱦᱟᱭ ᱠᱳᱨᱴ ᱠᱷᱚᱱ ᱱᱩᱭ ᱨᱟᱦᱟᱛ ᱮ ᱧᱟᱢ ᱠᱮᱜᱼᱟ ᱟᱨ ᱩᱱᱠᱩ ᱪᱮᱛᱟᱱ ᱨᱮ ᱠᱟᱨᱣᱟᱭ ᱦᱩᱭ ᱮᱱᱟ᱾ ᱱᱚᱣᱟ ᱠᱟᱱᱟ ᱢᱟᱢᱞᱟ᱾ ᱨᱟᱭᱤᱴ ᱥᱟᱨ, ᱵᱩᱡᱷᱟᱹᱣ ᱮᱱᱟ᱾ ᱟᱫᱚ 7 ᱛᱟᱹᱨᱤᱠᱷ ᱜᱟᱯᱟ ᱢᱮᱭᱟᱝ ᱵᱷᱤᱛᱟᱹᱨ ᱨᱮ ᱠᱚᱴᱚᱠ ᱦᱟᱭ ᱠᱳᱨᱴ ᱨᱮ ᱠᱮᱥ ᱯᱷᱟᱭᱤᱞᱚᱜᱼᱟ᱾ ᱟᱨ ᱱᱚᱣᱟ ᱞᱟᱹᱜᱤᱫ ᱰᱟᱠᱛᱟᱨ ᱯᱤ ᱟᱨ ᱢᱟᱨᱰᱤ ᱠᱤᱪᱷᱩ ᱜᱟᱱ ᱯᱩᱭᱥᱟᱹ ᱤᱧ ᱴᱷᱮᱱᱮ ᱵᱷᱮᱡᱟ ᱟᱠᱟᱫᱼᱟ᱾ ᱟᱫᱚ ᱱᱩᱠᱩ ᱠᱚ ᱞᱟᱹᱠᱛᱤᱜ ᱠᱷᱟᱱ ᱱᱟᱜ ᱤᱧ ᱚᱱᱟ ᱦᱚᱸᱧ ᱮᱢᱟ ᱠᱚᱣᱟ, ᱞᱮᱠᱤᱱ ᱞᱟᱜᱮ ᱠᱮᱥ ᱫᱚᱨᱠᱟᱨ᱾ ᱴᱷᱤᱠ ᱜᱮᱭᱟ, ᱟᱨ ᱡᱟᱦᱟᱸᱭ ᱠᱚ ᱛᱟᱵᱚ ᱡᱟᱦᱟᱱᱟᱜ ᱢᱮᱱᱟᱜ ᱠᱷᱟᱱ, ᱟᱨ ᱵᱟᱝᱠᱷᱟᱱ ᱱᱤᱛ ᱫᱚᱵᱚ ᱡᱤᱨᱟᱹᱣᱟ᱾